ᱥᱟᱱᱟᱢ ᱠᱚ ᱱᱤᱨᱢᱟᱭᱟ ᱵᱮᱨᱟ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱟᱹᱞᱤᱧ ᱞᱤᱧ ᱟᱥᱚᱜᱼᱟ, ᱱᱩᱭ ᱡᱟᱦᱟᱸᱭ ᱜᱤᱫᱽᱨᱟᱹ ᱵᱚᱱ ᱧᱮᱞᱮ ᱠᱟᱱᱟ, ᱱᱩᱭ ᱜᱤᱫᱽᱨᱟᱹ ᱫᱚ ᱟᱫ ᱟᱠᱟᱱᱟᱭ᱾ ᱵᱟᱝ ᱵᱟᱲᱟᱭᱚᱜ ᱠᱟᱱᱟ ᱚᱠᱟ ᱰᱤᱥᱴᱨᱤᱠ ᱨᱤᱱᱤᱡ ᱠᱟᱱᱟ, ᱚᱠᱟ ᱥᱴᱮᱴ ᱨᱤᱱᱤᱡ ᱠᱟᱱᱟᱭ, ᱟᱹᱛᱩ ᱧᱩᱛᱩᱢ ᱵᱟᱲᱟᱭᱚᱜ ᱠᱟᱱᱟ᱾ ᱟᱥᱚᱜ ᱟᱹᱞᱤᱧ ᱡᱮ ᱵᱷᱤᱰᱤᱭᱳ ᱵᱚᱱ ᱥᱮᱭᱟᱨ ᱢᱟ, ᱢᱟᱱᱮ ᱢᱤᱫᱴᱤᱡ ᱥᱮᱭᱟᱨ ᱛᱮ ᱯᱟᱞᱮᱫ ᱱᱩᱭ ᱜᱤᱫᱽᱨᱟᱹ ᱧᱟᱢ ᱦᱚᱸ ᱦᱩᱭ ᱫᱟᱲᱮᱭᱟᱜᱼᱟ᱾ ᱟᱥᱚᱜ ᱟᱹᱞᱤᱧ ᱟᱯᱮ ᱥᱟᱱᱟᱢ ᱠᱚᱴᱷᱮᱱ ᱱᱩᱭ ᱜᱤᱫᱽᱨᱟᱹ ᱴᱷᱤᱠ ᱡᱟᱭᱜᱟ ᱛᱮᱵᱚᱱ ᱥᱮᱴᱮᱨ ᱫᱟᱲᱮᱭᱟᱭ ᱢᱟ ᱢᱮᱱᱛᱮ᱾ ᱵᱚᱭᱦᱟ ᱠᱚ, ᱱᱩᱭ ᱵᱚᱱ ᱧᱮᱞᱮ ᱠᱟᱱ, ᱱᱩᱭ ᱜᱤᱫᱽᱨᱟᱹ ᱟᱫ ᱟᱠᱟᱱᱟᱭ ᱵᱳᱨᱤᱭᱳ ᱵᱟᱡᱟᱨ ᱠᱷᱚᱡ᱾ ᱦᱚᱞᱟ ᱟᱹᱭᱩᱵ ᱵᱮᱞᱟ ᱠᱚ ᱟᱹᱜᱩ ᱟᱠᱟᱫᱮᱭᱟ᱾ ᱵᱳᱨᱤᱭᱳ ᱠᱷᱮᱨᱣᱟ ᱨᱮ ᱢᱮᱱᱟᱭᱟ᱾ ᱟᱫᱚ ᱡᱟᱦᱟᱸᱭ ᱵᱚᱭᱦᱟ ᱜᱮᱯᱮ ᱧᱮᱞ ᱴᱷᱤᱠ ᱠᱟᱱ ᱠᱷᱟᱡ, ᱱᱤᱭᱟᱹ ᱵᱳᱨᱤᱭᱳ ᱠᱷᱮᱨᱣᱟ ᱛᱮ ᱦᱤᱡᱩᱜ ᱯᱮ ᱟᱨ ᱤᱫᱤᱭᱮ ᱯᱮ᱾ ᱠᱩᱞᱤ ᱫᱮᱭᱟᱞᱮ, ᱵᱟᱭ ᱨᱚᱲ ᱮᱫᱟ, ᱠᱷᱟᱹᱞᱤ ᱢᱮᱫ ᱫᱟᱜ ᱡᱚᱨᱚᱜ ᱠᱟᱱ ᱛᱟᱭᱟ᱾ ᱟᱫᱚ ᱚᱱᱟᱛᱮ ᱵᱟᱞᱮ ᱵᱩᱡᱷᱟᱹᱣ ᱫᱟᱲᱮᱭᱟᱜ ᱠᱟᱱᱟ ᱟᱞᱮ ᱦᱚᱸ ᱚᱠᱟᱨᱮᱱ ᱠᱟᱱᱟᱭ᱾ ᱟᱫᱚ ᱦᱳᱣᱟᱴᱥᱮᱯ ᱛᱮ ᱚᱱᱟ ᱛᱮᱞᱮ ᱠᱩᱞᱮᱫ ᱠᱚᱣᱟ, ᱠᱩᱞ ᱫᱟ ᱵᱚᱞᱮ, ᱡᱟᱦᱟᱸᱭ ᱜᱮᱯᱮ ᱧᱮᱞ ᱴᱷᱤᱠ ᱠᱟᱱ ᱠᱷᱟᱡ ᱱᱩᱭ ᱜᱤᱫᱽᱨᱟᱹ ᱱᱚᱸᱰᱮ ᱠᱷᱚᱡ ᱠᱚ ᱤᱫᱤᱭᱮᱭᱟ᱾ ᱠᱩᱞᱤ ᱫᱮᱭᱟᱞᱮ, ᱵᱟᱭ ᱨᱚᱲ ᱮᱫᱟ ᱪᱮᱫ ᱦᱚᱸ᱾ ᱰᱷᱟᱹᱨᱣᱟᱹᱜ ᱵᱟᱲᱟ ᱠᱮᱫᱟ ᱠᱚ, ᱚᱠᱚᱭ ᱦᱚᱸ ᱵᱟᱠᱚ ᱧᱟᱢ ᱞᱮᱫ ᱠᱚᱣᱟ᱾ ᱟᱫᱚ ᱵᱚᱭᱦᱟ ᱠᱚ ᱛᱤᱱᱟᱹᱜ ᱢᱮᱱᱟᱜ ᱯᱮᱭᱟ ᱦᱳᱣᱟᱴᱥᱮᱯ ᱪᱟᱞᱟᱣ ᱵᱟᱞᱟ, ᱱᱤᱭᱟᱹ ᱫᱚ ᱯᱩᱨᱟᱹ ᱥᱮᱭᱟᱨ ᱯᱮ᱾ ᱥᱮᱭᱟᱨ ᱠᱟᱛᱮ ᱛᱤᱱᱟᱹᱜ ᱜᱨᱩᱯ ᱢᱮᱱᱟᱜ ᱛᱟᱯᱮᱭᱟ, ᱜᱨᱩᱯ ᱨᱮᱦᱚᱸ ᱥᱮᱭᱟᱨ ᱯᱮ᱾ ᱛᱚ ᱱᱩᱭ ᱜᱤᱫᱽᱨᱟᱹ ᱯᱮ ᱧᱮᱞ ᱴᱷᱤᱠ ᱠᱟᱱ ᱠᱷᱟᱡ, ᱡᱟᱦᱟᱸᱭ ᱨᱮᱱ ᱜᱤᱫᱽᱨᱟᱹ ᱠᱟᱱ ᱠᱷᱟᱡ, ᱥᱮᱭᱟᱨ ᱯᱮ ᱯᱟᱥᱮᱡ ᱥᱮᱭᱟᱨ ᱥᱮᱭᱟᱨ ᱛᱮ ᱧᱟᱢᱚᱜ᱾ ᱱᱤᱭᱟᱹ ᱵᱳᱨᱤᱭᱳ ᱠᱷᱮᱨᱣᱟ ᱟᱹᱛᱩ ᱨᱮ ᱢᱮᱱᱟᱭᱟ ᱱᱩᱭ ᱜᱤᱫᱽᱨᱟᱹ ᱫᱚ᱾ ᱵᱳᱨᱤᱭᱳ ᱠᱷᱮᱨᱣᱟ ᱡᱟᱦᱮᱨ ᱴᱚᱞᱟ ᱨᱮ ᱢᱮᱱᱟᱭᱟ᱾ ᱟᱫᱚ ᱵᱟᱞᱮ ᱵᱩᱡᱷᱟᱹᱣ ᱫᱟᱲᱮᱭᱟᱜ ᱠᱟᱱᱟ ᱟᱡ ᱚᱠᱟ ᱨᱮᱱ ᱠᱟᱱ ᱛᱮ, ᱵᱟᱝ ᱫᱚ ᱦᱚᱲ ᱜᱤᱫᱽᱨᱟᱹ ᱵᱟᱝ ᱠᱟᱱ, ᱵᱟᱝ ᱫᱚ ᱫᱤᱠᱩ ᱜᱤᱫᱽᱨᱟᱹ ᱠᱟᱱ, ᱵᱟᱝ ᱫᱚ ᱪᱤᱞᱤ ᱜᱤᱫᱽᱨᱟᱹ ᱠᱟᱱ᱾ ᱟᱫᱚ ᱠᱩᱞᱤ ᱫᱮᱭᱟᱞᱮ, ᱨᱚᱲ ᱦᱚᱸ ᱵᱟᱭ ᱨᱚᱲ ᱮᱫᱟ᱾ ᱛᱚ ᱚᱱᱟᱛᱮ ᱛᱤᱱᱟᱹᱜ ᱵᱚᱭᱦᱟ ᱠᱚ ᱢᱮᱱᱟᱜ ᱯᱮᱭᱟ, ᱱᱤᱭᱟᱹ ᱡᱟᱹᱨᱩᱲ, ᱟᱹᱰᱤ ᱡᱟᱹᱨᱩᱲ ᱠᱟᱛᱮ ᱱᱤᱭᱟᱹ ᱥᱮᱭᱟᱨ ᱯᱮ᱾ ᱟᱨ ᱛᱤᱱᱟᱹᱜ ᱜᱨᱩᱯ ᱨᱮ ᱢᱮᱱᱟᱜ ᱯᱮᱭᱟ, ᱜᱨᱩᱯ ᱨᱮᱦᱚᱸ ᱰᱟᱞᱟᱣ ᱯᱮ᱾ ᱟᱨ ᱥᱮ ᱦᱳᱣᱟᱴᱥᱮᱯ ᱚᱱᱟ ᱛᱮᱞᱮ ᱪᱟᱹᱞᱩ ᱤᱭᱟᱹ ᱠᱟᱫᱟ ᱵᱚᱞᱮ, ᱯᱷᱳᱴᱳ ᱤᱫᱤ ᱠᱟᱱᱟ ᱥᱮ ᱦᱳᱣᱟᱴᱥᱮᱯ ᱛᱮ ᱧᱟᱢᱚᱜ, ᱥᱮ ᱦᱳᱣᱟᱴᱥᱮᱯ ᱟᱠᱚ ᱟᱛᱳ ᱨᱮᱱ ᱠᱚᱲᱟ ᱠᱚ ᱪᱤᱞᱤ ᱠᱚ ᱧᱟᱢᱚᱜ ᱠᱟᱱ, ᱥᱮ ᱯᱷᱮᱥᱵᱩᱠ ᱨᱮᱦᱚᱸ ᱱᱤᱭᱟᱹ ᱦᱚᱸ ᱰᱟᱞᱟᱣ ᱯᱮ ᱟᱨ ᱜᱚᱴᱟ ᱥᱮᱭᱟᱨ ᱯᱮ᱾ ᱛᱤᱱᱟᱹᱜ ᱜᱨᱩᱯ ᱨᱮ ᱡᱚᱛᱚ ᱦᱚᱲ ᱴᱷᱮᱡ ᱥᱮᱭᱟᱨ ᱯᱮ᱾ ᱱᱩᱭ ᱜᱤᱫᱽᱨᱟᱹ ᱵᱚᱱ ᱧᱮᱞᱮ ᱠᱟᱱ, ᱱᱩᱭ ᱜᱤᱫᱽᱨᱟᱹᱭ ᱟᱫ ᱟᱠᱟᱱᱟ᱾ ᱨᱚᱲ ᱦᱚᱸ ᱵᱟᱭ ᱨᱚᱲ ᱮᱫᱟ, ᱥᱠᱩᱞ ᱰᱨᱮᱥ ᱮ ᱦᱚᱨᱚᱜ ᱠᱟᱫᱟ, ᱠᱟᱹᱴᱤᱡ ᱜᱤᱫᱽᱨᱟᱹ ᱠᱟᱱᱟᱭ᱾ ᱩᱱᱟᱹᱜ ᱠᱟᱹᱴᱤᱡ ᱫᱚ ᱵᱟᱝ ᱠᱟᱱᱟ ᱵᱚᱞᱮ, ᱨᱚᱲ ᱫᱚᱭ ᱫᱟᱲᱮᱭᱟᱜ ᱜᱮᱭᱟ, ᱛᱚ ᱵᱟᱭ ᱨᱚᱲ ᱫᱟ ᱵᱚᱛᱚᱨ ᱛᱮ ᱡᱟᱹᱱᱤᱡ᱾